ᱦᱮᱞᱳ, ᱤᱭᱩᱴᱩᱵᱽ ᱜᱷᱟᱨᱚᱸᱡᱽ ᱨᱮᱱ ᱥᱟᱱᱟᱢ ᱯᱷᱮᱢᱤᱞᱤ ᱠᱚ, ᱤᱧ ᱯᱟᱥᱴᱟ ᱠᱷᱚᱱ ᱟᱨ ᱫᱚᱦᱲᱟ ᱥᱟᱹᱜᱩᱱ ᱡᱚᱦᱟᱨ᱾ ᱟᱨ ᱛᱮᱦᱮᱧ ᱢᱤᱫᱴᱤᱡ ᱵᱷᱤᱰᱤᱭᱳᱧ ᱟᱹᱜᱩ ᱟᱠᱟᱫᱼᱟ, ᱠᱩᱠᱤᱝ ᱵᱷᱤᱰᱤᱭᱳ᱾ ᱛᱚ ᱥᱮᱭᱟᱨ ᱤᱧ ᱟᱯᱮ ᱥᱟᱞᱟᱜ᱾ ᱥᱮᱭᱟᱨ ᱫᱚ ᱵᱟᱝᱟ, ᱤᱧ ᱪᱮᱫ ᱤᱧ ᱪᱤᱠᱟᱹᱭᱮᱫᱼᱟ ᱱᱚᱣᱟ ᱫᱚ ᱦᱟᱯᱮ ᱴᱨᱟᱭ ᱮᱫ ᱟᱹᱧ ᱦᱟᱸᱜ᱾ ᱵᱷᱤᱰᱤᱭᱳ ᱥᱩᱴ ᱤᱧ ᱴᱨᱟᱭᱮᱫᱼᱟ, ᱪᱮᱫ ᱞᱮᱠᱟ ᱦᱩᱭᱩᱜ ᱠᱟᱱᱟ᱾ ᱛᱚ ᱚᱱᱟ ᱥᱟᱶᱛᱮ ᱟᱫᱚ ᱠᱟᱹᱴᱤᱡ ᱱᱚᱣᱟ ᱨᱮᱥᱤᱯᱤ ᱠᱚᱧ ᱥᱮᱭᱟᱨ ᱛᱚᱨᱟ ᱠᱟᱜ ᱠᱟᱱᱟ ᱦᱟᱸᱜ᱾ ᱮᱱᱠᱷᱟᱱ ᱛᱮᱦᱮᱧ ᱫᱚ ᱱᱟᱦᱟᱜ ᱡᱤᱞᱤᱧ ᱩᱛᱩᱭᱮᱫᱼᱟ᱾ ᱮᱱᱠᱷᱟᱱ 800 ᱜᱨᱟᱢ ᱜᱟᱱ ᱦᱩᱭᱩᱜᱼᱟ ᱡᱤᱞ ᱫᱚ, 1 ᱠᱮᱡᱤ ᱦᱚᱸ ᱵᱟᱭ ᱦᱩᱭᱩᱜ ᱠᱟᱱᱟ ᱦᱟᱸᱜ᱾ ᱚᱱᱟ ᱠᱷᱟᱹᱛᱤᱨ ᱥᱩᱱᱩᱢ ᱱᱤᱱᱟᱹᱜ ᱤᱧ ᱫᱩᱞ ᱠᱮᱜᱼᱟ᱾ ᱟᱨ ᱱᱮᱜᱼᱮ ᱱᱮᱰᱮ ᱵᱟᱨᱭᱟ ᱵᱤᱞᱟᱹᱛᱤ ᱟᱨ ᱢᱤᱫᱴᱤᱡ ᱯᱮᱸᱭᱟᱡᱽ, ᱢᱤᱫᱴᱤᱡ ᱨᱟᱹᱥᱩᱱ ᱟᱨ ᱢᱤᱫ ᱠᱮᱡᱟᱜ ᱟᱫᱟ᱾ ᱢᱤᱫᱴᱤᱡ ᱨᱟᱹᱥᱩᱱ ᱚᱱᱟ ᱯᱚᱴ ᱡᱚᱛᱚ ᱫᱚ ᱵᱟᱹᱧ ᱮᱢ ᱟᱠᱟᱫᱼᱟ, ᱟᱫᱷᱟ ᱱᱟᱦᱟᱜ, ᱦᱮᱸ ᱞᱟ, ᱡᱚᱛᱚ ᱚᱱᱟ ᱠᱚ ᱪᱤᱠᱟᱹ ᱠᱮᱜᱼᱟ ᱱᱟᱦᱟᱜ, ᱯᱮᱥᱴ ᱠᱮᱜᱼᱟ ᱱᱟᱦᱟᱜ᱾ ᱯᱮᱥᱴ ᱠᱟᱛᱮ ᱟᱨ ᱰᱟᱭᱨᱮᱠᱴ ᱚᱱᱟ ᱜᱮᱫ ᱠᱚᱫᱚ ᱵᱟᱹᱧ ᱜᱮᱫ ᱵᱟᱲᱟ ᱞᱮᱜᱼᱟ, ᱚᱱᱟ ᱯᱮᱥᱴ ᱜᱤᱧ ᱯᱚᱠᱟᱣ ᱠᱮᱜᱼᱟ᱾ ᱟᱨ ᱱᱚᱜᱼᱚᱭ ᱧᱮᱞᱮᱫᱼᱟ ᱯᱮ ᱱᱟᱦᱟᱜ᱾ ᱛᱚ ᱱᱚᱣᱟ ᱫᱚ ᱱᱟᱦᱟᱜ ᱨᱮᱥᱤᱯᱤ ᱫᱚ ᱱᱟᱦᱟᱜ ᱯᱩᱨᱟᱹ ᱫᱚ ᱱᱟᱦᱟᱜ ᱵᱟᱝ ᱠᱟᱱᱟ ᱱᱟᱦᱟᱜ, ᱢᱟᱱᱮ ᱤᱭᱟᱹ ᱫᱚ ᱪᱮᱫ, ᱱᱚᱣᱟ ᱠᱩᱠᱤᱝ ᱵᱷᱤᱰᱤᱭᱳ ᱪᱮᱫ ᱞᱮᱠᱟᱭ ᱥᱩᱴ ᱫᱟᱲᱮᱭᱟᱜ ᱠᱟᱹᱱᱟᱹᱧ, ᱚᱱᱟᱜᱮ ᱴᱨᱟᱭ ᱠᱟᱛᱮ ᱟᱯᱮ ᱥᱟᱶ ᱤᱧ ᱥᱮᱭᱟᱨᱮᱜᱼᱟ᱾ ᱟᱨ ᱧᱮᱞ ᱫᱟᱲᱮᱭᱟᱜ ᱠᱟᱱᱟ ᱯᱮ, ᱟᱨ ᱱᱚᱰᱮ ᱢᱚᱥᱞᱟᱧ ᱠᱚଷᱟᱣᱤᱧ ᱪᱟᱹᱞᱩ ᱟᱠᱟᱫᱼᱟ ᱱᱟᱦᱟᱜ᱾ ᱟᱨ ᱟᱹᱰᱤ ᱫᱤᱱ ᱠᱷᱚᱱ ᱵᱷᱤᱰᱤᱭᱳ ᱵᱟᱹᱧ ᱟᱲᱟᱜ ᱵᱟᱲᱟᱭᱮᱫ ᱛᱟᱦᱮᱸᱫ, ᱛᱚ ᱵᱷᱟᱹᱵᱤ ᱵᱟᱲᱟᱭᱮᱫ ᱟᱹᱧ ᱪᱮᱫ ᱵᱷᱤᱰᱤᱭᱳ ᱠᱚᱧ ᱟᱲᱟᱜᱟ, ᱛᱚ ᱵᱷᱤᱰᱤᱭᱳ ᱠᱚᱢᱟ ᱵᱟᱭ ᱧᱟᱢᱚᱜ ᱠᱟᱱᱟ᱾ ᱮᱱᱠᱷᱟᱱ ᱚᱲᱟᱜ ᱨᱮᱜᱮ ᱡᱟᱦᱟᱸ ᱱᱟᱦᱟᱜ ᱪᱤᱠᱟᱹ ᱦᱩᱭᱩᱜ ᱠᱟᱱᱟ, ᱚᱱᱟ ᱠᱚᱜᱮ ᱵᱷᱤᱰᱤᱭᱳ ᱥᱩᱴ ᱵᱟᱲᱟ ᱠᱟᱛᱮ ᱟᱲᱟᱜ ᱦᱩᱭᱩᱜ ᱠᱟᱱᱟ᱾ ᱟᱨ ᱵᱟᱦᱨᱮ ᱠᱚᱢᱟ ᱚᱱᱠᱟ ᱫᱟᱬᱟᱱ ᱦᱚᱸ ᱵᱟᱝ ᱪᱟᱞᱟᱜ ᱠᱟᱱᱟ, ᱪᱮᱫ ᱮᱢ ᱫᱮᱠᱷᱟᱣᱟ, ᱪᱮᱫ ᱮᱢ ᱵᱷᱤᱰᱤᱭᱳ ᱥᱩᱴ, ᱪᱮᱫ ᱮᱢ ᱵᱷᱤᱰᱤᱭᱳ ᱠᱚᱱᱴᱮᱱᱴ ᱦᱚᱸ ᱵᱟᱭ ᱧᱟᱢᱚᱜ ᱠᱟᱱᱟ᱾ ᱮᱱᱠᱷᱟᱱ ᱢᱟ ᱱᱚᱜᱼᱚ ᱱᱚᱰᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱵᱤᱞᱟᱹᱛᱤ, ᱟᱫᱷᱟ ᱵᱤᱞᱤ ᱵᱤᱞᱟᱹᱛᱤ ᱯᱮᱥᱴ ᱟᱠᱟᱫ ᱛᱟᱦᱮᱸᱫ ᱤᱧ, ᱯᱩᱨᱟᱹ ᱵᱤᱞᱤ ᱦᱚᱸ ᱵᱟᱝ ᱠᱟᱱᱟ, ᱚᱱᱟ ᱠᱷᱟᱹᱛᱤᱨ ᱨᱮᱰ ᱦᱚᱸ ᱵᱟᱭ ᱧᱮᱞᱚᱜ ᱠᱟᱱ ᱛᱤᱧᱟᱹ᱾ ᱛᱚ ᱧᱮᱞ ᱯᱮ, ᱱᱚᱰᱮ ᱵᱤᱞᱟᱹᱛᱤᱧ ᱯᱚᱠᱟᱣ ᱠᱮᱜᱼᱟ᱾ ᱟᱨ ᱥᱩᱱᱩᱢ ᱦᱚᱸ ᱡᱟᱹᱥᱛᱤ, ᱢᱟᱱᱮ ᱤᱱᱠᱟᱹ ᱡᱟᱹᱥᱛᱤ ᱫᱚ ᱵᱟᱹᱧ ᱫᱩᱞ ᱟᱠᱟᱫᱼᱟ, ᱠᱚᱢ ᱜᱮ ᱱᱟᱦᱟᱜ ᱤᱧ ᱫᱩᱞ ᱟᱠᱟᱫᱼᱟ᱾ ᱮᱱᱠᱷᱟᱱ ᱥᱩᱱᱩᱢ ᱚᱱᱩᱥᱟᱨ ᱛᱮ ᱤᱧᱟᱹᱜ ᱯᱮᱥᱴ ᱢᱚᱥᱞᱟ ᱡᱷᱚᱛᱚ ᱰᱷᱮᱨ ᱰᱷᱮᱨ ᱜᱤᱧ ᱧᱮᱞᱮᱜᱼᱟ ᱱᱟᱦᱟᱜ, ᱰᱷᱮᱨ ᱰᱷᱮᱨ ᱜᱤᱧ ᱯᱚᱠᱟᱣ ᱟᱠᱟᱫᱼᱟ᱾ ᱠᱚᱢ ᱥᱩᱱᱩᱢ ᱛᱮ, ᱟᱹᱰᱤ ᱰᱷᱮᱨ ᱥᱩᱱᱩᱢ ᱦᱚᱸ ᱵᱟᱭ ᱫᱩᱞ ᱦᱩᱭᱩᱜ ᱠᱟᱱᱟ᱾ ᱟᱹᱰᱤ ᱰᱷᱮᱨ ᱥᱩᱱᱩᱢ ᱪᱟᱵᱟ ᱞᱮᱠᱷᱟᱱ ᱨᱚᱦᱮᱫ ᱟᱠᱚ ᱠᱷᱟᱹᱞᱤ, ᱟᱹᱰᱤ ᱰᱷᱮᱨ ᱥᱩᱱᱩᱢ ᱯᱮ ᱫᱩᱞᱮᱜᱼᱟ᱾ ᱛᱚ ᱚᱱᱟ ᱠᱷᱟᱹᱛᱤᱨ ᱠᱚᱢ ᱠᱚᱢ ᱥᱩᱱᱩᱢ ᱫᱩᱞ ᱦᱩᱭᱩᱜ ᱠᱟᱱᱟ᱾ ᱟᱨ ᱛᱤᱱᱟᱹᱜ ᱤᱧ ᱫᱩᱞ ᱠᱮᱜᱼᱟ, ᱧᱮᱞ ᱠᱮᱜᱼᱟ ᱯᱮ ᱥᱮ? ᱠᱟᱹᱡ ᱛᱟᱞᱟᱝ ᱜᱤᱧ ᱫᱩᱞ ᱟᱠᱟᱜᱼᱟ, ᱡᱟᱹᱥᱛᱤ ᱫᱚ ᱵᱟᱝᱟ᱾ ᱟᱨᱦᱚᱸ ᱯᱟᱞᱮᱱ ᱰᱷᱮᱨ ᱜᱮ ᱯᱟᱞᱮᱱ ᱯᱮ ᱧᱮᱞᱮᱫ ᱛᱤᱧᱟᱹ ᱥᱮ ᱠᱚᱢ ᱜᱮᱯᱮ ᱧᱮᱞᱮᱫ? ᱤᱧ ᱢᱟ ᱠᱚᱢ ᱜᱤᱧ ᱵᱩᱡᱷᱟᱹᱣ ᱟᱠᱟᱜᱼᱟ ᱦᱟᱸᱜ᱾ ᱟᱨ ᱱᱚᱰᱮ ᱧᱮᱞ ᱯᱮ, ᱪᱮᱫ ᱚᱱᱛᱮ ᱨᱮ ᱩᱛᱩᱧ ᱠᱚᱥᱟᱭᱮᱜᱼᱟ ᱱᱟᱦᱟᱜ ᱟᱨ ᱢᱚᱥᱞᱟᱧ ᱠᱚᱥᱟᱭᱮᱜᱼᱟ, ᱱᱚᱰᱮ ᱫᱟᱠᱟᱧ ᱪᱚᱸᱫᱟ ᱜᱚᱫ ᱠᱮᱜᱼᱟ᱾ ᱟᱨ ᱯᱮ ᱦᱚᱲᱟᱞᱮ, ᱯᱮ ᱦᱚᱲ ᱱᱟᱦᱟᱜ ᱫᱟᱠᱟ ᱞᱮ ᱡᱚᱢᱟ, ᱯᱮ ᱦᱚᱲ ᱵᱟᱠᱷᱨᱟ ᱫᱟᱠᱟ᱾ ᱟᱨ ᱱᱚᱰᱮ ᱫᱚ ᱚᱱᱟ ᱜᱩᱸᱰᱟ ᱢᱚᱥᱞᱟ, ᱥᱟᱥᱟᱝ, ᱡᱤᱨᱟᱹ, ᱢᱟᱹᱨᱤᱪ, ᱢᱟᱹᱨᱤᱪ ᱫᱚ ᱠᱚᱢ ᱫᱷᱟᱨᱟ ᱜᱮ ᱮᱢ ᱦᱩᱭᱩᱜ ᱠᱟᱱᱟ᱾ ᱟᱨ ᱪᱮᱫ ᱠᱚ ᱢᱮᱱᱟ, ᱱᱚᱣᱟ ᱜᱚᱨᱚᱢ ᱢᱚᱥᱞᱟ, ᱫᱷᱟᱹᱱᱤᱭᱟ ᱢᱚᱥᱞᱟ, ᱪᱤᱠᱮᱱ ᱢᱚᱥᱞᱟ, ᱤᱱᱟᱹ ᱠᱚᱜᱮ ᱱᱟᱦᱟᱜ ᱮᱢ ᱦᱩᱭ ᱟᱠᱟᱱᱟ᱾ ᱤᱱᱟᱹ ᱮᱢ ᱠᱟᱛᱮ ᱱᱚᱰᱮ ᱠᱟᱹᱴᱤᱡ ᱫᱟᱜ ᱫᱩᱞ ᱠᱟᱛᱮ ᱱᱟᱦᱟᱜ ᱚᱸᱰᱮ ᱮᱢ ᱦᱩᱭᱩᱜᱼᱟ ᱱᱟᱦᱟᱜ ᱚᱱᱟ ᱤᱭᱟᱹ ᱨᱮ, ᱢᱚᱥᱟᱞᱟ ᱨᱮ ᱱᱟᱦᱟᱜ᱾ ᱱᱚᱰᱮ ᱫᱟᱜ ᱞᱚᱞᱚᱭᱮᱱ ᱛᱤᱧᱟ, ᱮᱱᱠᱷᱟᱱ ᱫᱚ ᱫᱟᱜ ᱞᱚ ᱪᱟᱣᱞᱮ ᱠᱷᱟᱸᱡᱚ ᱦᱩᱭᱱᱟ ᱱᱚᱜᱼᱚᱭ᱾ ᱟᱨ ᱤᱥᱤᱱᱚᱜᱼᱟ ᱱᱟᱦᱟᱜ ᱟᱹᱰᱤ ᱞᱚᱜᱚᱱ ᱜᱮ ᱱᱟᱦᱟᱜ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟᱧ ᱵᱷᱤᱰᱤᱭᱳᱭᱮᱫᱼᱟ᱾ ᱤᱧ ᱢᱟ ᱠᱷᱟᱹᱞᱤ ᱢᱳᱵᱟᱭᱤᱞ ᱠᱚᱭᱚᱜ ᱛᱮᱜᱮ ᱫᱤᱱ ᱪᱟᱞᱟᱜ ᱠᱟᱱ ᱛᱤᱧᱟ᱾ ᱟᱨ ᱱᱚᱛᱮ ᱛᱤᱱᱨᱮᱧ ᱩᱛᱩ ᱵᱟᱲᱟᱭᱟ, ᱛᱤᱱᱨᱮ ᱢᱳᱵᱟᱭᱤᱞᱤᱧ ᱠᱚᱭᱚᱜᱟ, ᱮᱱᱠᱷᱟᱱ ᱯᱩᱨᱟᱹ ᱤᱧ ᱫᱚ ᱟᱹᱰᱤ ᱡᱳᱨ ᱵᱷᱟᱵᱟᱹᱧ ᱠᱟᱱᱟ ᱟᱨ ᱟᱹᱰᱤ ᱡᱳᱨ ᱤᱧ ᱮᱠᱞᱟ ᱨᱮᱦᱚᱸ ᱟᱹᱰᱤ ᱡᱳᱨᱤᱧ ᱢᱚᱡᱟ ᱜᱤᱧ ᱵᱩᱡᱷᱟᱹᱣᱮᱫᱼᱟ᱾ ᱦᱮᱸ, ᱦᱚᱲ ᱫᱚ ᱵᱟᱠᱚ ᱫᱚᱨᱠᱟᱨᱚᱜ ᱠᱟᱱᱟ᱾ ᱤᱧᱟᱹᱜ ᱠᱟᱛᱷᱟ ᱩᱭᱦᱟᱹᱨ ᱛᱮ ᱤᱧ ᱜᱤᱧ ᱞᱟᱸᱫᱟᱭᱮᱫᱼᱟ᱾ ᱟᱨ ᱤᱧ ᱢᱟ ᱛᱤᱱ ᱨᱮᱧ ᱵᱷᱤᱰᱤᱭᱳ ᱠᱚᱧ ᱥᱩᱴᱟ, ᱩᱱ ᱥᱚᱢᱚᱭ ᱢᱟ ᱚᱠᱚᱭ ᱦᱚᱸ ᱵᱟᱹᱠᱤᱱ ᱛᱟᱦᱮᱸ ᱠᱚᱜᱼᱟ ᱥᱮ᱾ ᱦᱟᱥᱵᱮᱱᱰ ᱦᱚᱸ ᱚᱠᱟ ᱠᱚ ᱥᱮᱱ ᱨᱮ ᱥᱮᱱ ᱠᱚᱜᱼᱟ, ᱜᱤᱫᱽᱨᱟᱹ ᱢᱟ ᱥᱠᱩᱞ ᱨᱮ, ᱟᱨ ᱮᱠᱞᱟ ᱨᱮᱜᱮ ᱠᱷᱟᱹᱞᱤ ᱦᱟᱱᱛᱮ ᱱᱟᱛᱮᱧ ᱪᱤᱠᱟᱹ ᱵᱟᱲᱟᱜ ᱛᱟᱹᱨᱤᱧ᱾ ᱱᱚᱰᱮ ᱵᱷᱤᱰᱤᱭᱳᱧ ᱠᱚᱭᱚᱜ ᱧᱚᱜᱟ, ᱢᱳᱵᱟᱭᱤᱞᱤᱧ ᱴᱷᱤᱠ ᱵᱟᱲᱟᱭᱟ, ᱟᱨ ᱦᱟᱱᱛᱮ ᱠᱚᱲᱦᱟ ᱠᱚᱧ ᱠᱚᱭᱚᱜ ᱵᱟᱲᱟᱭᱟ, ᱤᱱᱟᱹ ᱛᱮᱜᱮ ᱢᱚᱥᱞᱟ ᱠᱚ ᱡᱟᱞᱟᱫᱚᱜ ᱛᱤᱧᱟᱹ᱾ ᱟᱫᱚ ᱱᱟᱣᱟ ᱱᱟᱣᱟ ᱥᱮ ᱵᱟᱭ ᱪᱮᱫ ᱦᱩᱭ ᱠᱟᱱᱟ, ᱟᱨ ᱱᱚᱣᱟ ᱢᱟ ᱪᱮᱫ ᱤᱧ ᱞᱟᱹᱭᱟ ᱱᱟᱦᱟᱜ, ᱮᱢ ᱢᱟ ᱵᱟᱝ ᱠᱟᱱᱟ, ᱢᱟᱱᱮ ᱱᱚᱣᱟ ᱫᱚ ᱪᱮᱫ ᱴᱟᱴᱠᱟ ᱜᱮ ᱢᱚᱱᱮ ᱦᱮᱡ ᱮᱱᱟ, ᱦᱟᱯᱮ ᱠᱟᱹᱴᱤᱡ ᱢᱮᱢᱳᱨᱤ ᱠᱚ ᱫᱚᱦᱚ ᱵᱟᱲᱟ ᱦᱩᱭᱩᱜᱼᱟ ᱠᱤᱪᱷᱤ᱾ ᱛᱚ ᱱᱟᱦᱟᱜ ᱡᱮ ᱱᱚᱣᱟ ᱱᱟᱦᱟᱜ ᱚᱱᱠᱟ ᱢᱟᱲᱟᱝ ᱫᱚ ᱪᱮᱫ ᱮᱢ ᱦᱚᱸ ᱵᱟᱭ ᱛᱟᱦᱮᱸ ᱠᱟᱱᱟ ᱡᱮ ᱵᱷᱤᱰᱤᱭᱳ ᱥᱩᱴ ᱦᱩᱭᱩᱜᱼᱟ, ᱪᱮᱱᱮᱞ ᱵᱮᱱᱟᱣ ᱦᱩᱭᱩᱜᱼᱟ, ᱪᱮᱱᱮᱞ ᱵᱚᱲᱦᱟᱜ ᱛᱤᱧ ᱢᱟ, ᱜᱨᱳᱜ ᱛᱤᱧ ᱢᱟ, ᱯᱩᱭᱥᱟᱹ ᱠᱚᱧ ᱤᱱᱠᱚᱢ ᱢᱟ, ᱚᱱᱟ ᱠᱚᱫᱚ ᱟᱥᱟ ᱠᱚᱫᱚ ᱱᱟᱦᱟᱜ ᱵᱟᱹᱱᱩᱜ ᱟᱹᱱᱤᱡ᱾ ᱟᱨ ᱠᱷᱟᱹᱞᱤ ᱱᱚᱣᱟ ᱫᱚ ᱢᱮᱢᱳᱨᱤ ᱞᱮᱠᱟ᱾ ᱢᱮᱢᱳᱨᱤ ᱫᱚᱦᱚ ᱞᱮᱠᱟ ᱟᱨ ᱴᱟᱭᱤᱢ ᱯᱟᱥ ᱞᱮᱠᱟ, ᱦᱮᱸ ᱥᱮ᱾ ᱟᱨ ᱱᱚᱜᱼᱚᱭ ᱢᱚᱥᱞᱟ ᱱᱟᱦᱟᱜ ᱧᱮᱞ ᱯᱮ, ᱡᱤᱞ ᱯᱚᱠᱟ ᱞᱮᱠᱷᱟᱱ ᱪᱮᱫ ᱞᱮᱠᱟ ᱠᱷᱟᱹᱞᱤ ᱥᱩᱱᱩᱢ ᱜᱮ ᱧᱮᱞ ᱜᱚᱫᱚᱜᱼᱟ, ᱦᱮᱸ ᱥᱮ? ᱢᱮᱱᱠᱷᱟᱱ ᱤᱧᱟᱹᱜ ᱚᱱᱠᱟ ᱧᱮᱞᱚᱜ ᱠᱟᱱ ᱛᱮ ᱵᱟᱭ ᱧᱮᱞᱚᱜ ᱠᱟᱱᱟ ᱥᱮ, ᱠᱷᱟᱹᱞᱤ ᱢᱚᱥᱞᱟ ᱢᱚᱥᱞᱟ ᱜᱮ ᱧᱮᱞᱚᱜ ᱠᱟᱱᱟ ᱱᱚᱰᱮ᱾ ᱟᱨ ᱱᱚᱰᱮ ᱵᱩᱞᱩᱝ ᱠᱚᱧ ᱮᱢᱮᱜᱼᱟ᱾ ᱵᱩᱞᱩᱝ ᱮᱢ ᱠᱟᱛᱮ ᱤᱧ ᱫᱚᱦᱚ ᱠᱟᱜᱼᱟ ᱯᱩᱨᱟᱹ ᱚᱞᱯᱚ ᱟᱸᱪ ᱛᱮ ᱱᱟᱦᱟᱜ ᱤᱥᱤᱱ ᱦᱩᱭᱩᱜᱼᱟ ᱱᱟᱦᱟᱜ᱾ ᱟᱨ ᱡᱟᱹᱥᱛᱤ ᱟᱸᱪ ᱠᱚᱫᱚ ᱵᱟᱭ ᱮᱢ ᱦᱩᱭᱩᱜᱼᱟ᱾ ᱩᱛᱩ ᱟᱹᱣᱨᱤ ᱤᱥᱤᱱᱚᱜ ᱨᱮᱜᱮ ᱫᱟᱠᱟ ᱫᱚ ᱱᱟᱦᱟᱜ ᱢᱟᱲᱟᱝ ᱨᱮ ᱤᱥᱤᱱᱚᱜᱼᱟ᱾ ᱪᱮᱫᱟᱜ ᱥᱮ ᱱᱚᱛᱮᱱᱟᱜ ᱪᱟᱣᱞᱮ ᱟᱹᱰᱤ ᱞᱚᱜᱚᱱ ᱜᱮ ᱤᱥᱤᱱᱚᱜᱼᱟ᱾ 10 ᱢᱤᱱᱤᱴ ᱠᱷᱟᱱ ᱜᱮ ᱤᱥᱤᱱᱚᱜᱼᱟ, ᱤᱱᱟᱹᱜ ᱞᱚᱜᱚᱱ᱾ 10-15 ᱢᱤᱱᱤᱴ ᱠᱷᱟᱱ ᱜᱮ ᱤᱥᱤᱱᱚᱜᱼᱟ᱾ ᱛᱚ ᱱᱟᱦᱟᱜ ᱱᱚᱜᱼᱚᱭ ᱫᱟᱠᱟ ᱱᱟᱦᱟᱜ ᱱᱚᱰᱮ ᱛᱩᱱᱩᱢᱮᱜᱼᱟ ᱞᱤᱧ᱾ ᱫᱟᱠᱟ ᱠᱚᱫᱚ ᱤᱥᱤᱱ ᱦᱮᱡ ᱟᱠᱟᱱ ᱞᱮᱠᱟ ᱧᱮᱞᱚᱜ ᱠᱟᱱᱟ᱾ ᱮᱱᱠᱷᱟᱱ ᱢᱟ, ᱟᱨ ᱱᱟᱣᱟ ᱜᱮᱛᱤᱧᱟ ᱪᱮᱱᱮᱞ ᱢᱟ, ᱟᱨ ᱦᱚᱲ ᱦᱚᱸ ᱠᱚᱴᱷᱮᱱ ᱵᱟᱭ ᱥᱮᱴᱮᱨᱚᱜ ᱠᱟᱱᱟ ᱯᱟᱞᱮᱱ, ᱟᱹᱰᱤ ᱠᱟᱹᱴᱤᱡ ᱠᱟᱹᱴᱤᱡ ᱠᱚ ᱧᱮᱞᱮᱫᱼᱟ ᱠᱚ ᱠᱷᱟᱹᱞᱤ᱾ ᱛᱤᱱᱟᱹᱜ ᱠᱚ ᱥᱟᱵᱥᱠᱨᱟᱭᱤᱵ ᱠᱟᱜ ᱛᱤᱧᱟᱹ, ᱤᱱᱠᱩ ᱦᱚᱸ ᱵᱟᱠᱚ ᱧᱮᱞᱮᱫ ᱛᱤᱧᱟᱹ᱾ ᱱᱚᱜᱼᱚᱭ ᱧᱮᱞ ᱯᱮ ᱱᱤᱛᱚᱜ ᱪᱮᱫ ᱞᱮᱠᱟ ᱚᱭᱮᱞ ᱜᱮ ᱪᱟᱯᱮ ᱧᱚᱜ ᱮᱱᱟ ᱥᱮ, ᱟᱨ ᱱᱤᱭᱟᱹ ᱴᱟᱭᱤᱢ ᱨᱮᱜᱮ ᱡᱚᱢ ᱫᱚ ᱵᱮᱥ ᱵᱩᱡᱷᱟᱹᱜᱼᱟ, ᱦᱮᱸ ᱥᱮ᱾ ᱮᱱᱠᱷᱟᱱ ᱤᱧ ᱫᱚ ᱵᱟᱝᱟ, ᱱᱤᱭᱟᱹ ᱴᱟᱭᱤᱢ ᱨᱮᱫᱚ ᱵᱟᱝᱟ, ᱟᱨᱦᱚᱸ ᱫᱟᱜ ᱠᱚᱧ ᱫᱩᱞᱟᱜᱼᱟ, ᱮᱱᱠᱷᱟᱱ ᱟᱫᱚ ᱛᱟᱭᱚᱢ ᱫᱚᱠᱚ ᱨᱚᱦᱮᱫ ᱧᱚᱜᱤᱧᱟ, ᱢᱤᱛᱟᱹᱧᱟ ᱠᱚ, "ᱟᱹᱰᱤ ᱡᱳᱨ ᱫᱟᱜ ᱮᱢ ᱫᱩᱞ ᱫᱟᱲᱮᱭᱟᱜ ᱠᱟᱱᱟ᱾" ᱟᱫᱚ ᱤᱱᱟᱹ ᱴᱟᱭᱤᱢ ᱨᱮᱫᱚᱧ ᱪᱤᱠᱟᱹ ᱠᱟᱱᱟ, ᱠᱚᱥᱟ ᱠᱚ ᱠᱟᱹᱴᱤᱡ ᱤᱧ ᱚᱰᱚᱠ ᱧᱚᱜᱟ, ᱟᱫᱚᱧ ᱫᱚᱦᱚ ᱠᱟᱜ ᱠᱟᱱᱟ᱾ ᱟᱨ ᱱᱚᱰᱮ ᱱᱟᱜ ᱫᱟᱜ ᱤᱧ ᱞᱚᱞᱚᱭᱮᱫᱼᱟ ᱡᱤᱞ ᱨᱮ ᱫᱩᱞ ᱵᱟᱠᱷᱨᱟ᱾ ᱞᱚᱞᱚ ᱫᱟᱜ ᱜᱮ ᱫᱩᱞ ᱞᱮᱠᱷᱟᱱ ᱫᱚ ᱵᱮᱴᱟᱨ, ᱟᱨ ᱨᱮᱭᱟᱲ ᱫᱟᱜ ᱫᱩᱞ ᱞᱮᱠᱷᱟᱱ ᱥᱤᱴᱷᱟᱹᱜᱼᱟ, ᱚᱱᱠᱟ ᱠᱚ ᱞᱟᱹᱭᱟ᱾ ᱛᱚ ᱚᱱᱟ ᱠᱷᱟᱹᱛᱤᱨ ᱞᱚᱞᱚ ᱫᱟᱜ ᱜᱮᱧ ᱫᱩᱞᱮᱜᱼᱟ ᱱᱟᱜ᱾ ᱱᱚᱜᱼᱚᱭ ᱧᱮᱞ ᱯᱮ, ᱠᱚᱢ ᱢᱚᱥᱞᱟ, ᱠᱚᱢ ᱥᱩᱱᱩᱢ, ᱟᱨ ᱪᱮᱫ ᱦᱚᱸ, ᱟᱹᱞᱩ ᱠᱚᱦᱚᱸ ᱪᱮᱫ ᱦᱚᱸ ᱮᱰ ᱦᱚᱸ ᱵᱟᱝᱟ, ᱚᱱᱞᱤ ᱪᱤᱠᱮᱱ ᱜᱮ᱾ ᱟᱨ ᱠᱷᱟᱹᱞᱤ ᱵᱟᱨᱭᱟ ᱴᱚᱢᱟᱴᱳ᱾ ᱟᱨ ᱟᱹᱞᱩ ᱵᱟᱝᱠᱷᱟᱱ ᱦᱚᱲ ᱵᱮᱥ ᱵᱟᱠᱚ ᱵᱩᱡᱷᱟᱹᱣᱟ, ᱟᱹᱞᱩ ᱠᱚ ᱮᱰ ᱫᱚᱨᱠᱟᱨ, ᱠᱤᱱᱛᱩ ᱟᱞᱮ ᱫᱚ ᱟᱹᱞᱩ ᱵᱟᱞᱮ ᱮᱰᱮᱜᱼᱟ, ᱮᱠᱷᱮᱱ ᱪᱤᱠᱮᱱ ᱜᱮ ᱱᱟᱦᱟᱜ, ᱴᱚᱢᱟᱴᱳ ᱟᱨ ᱪᱤᱠᱮᱱ ᱜᱮ᱾ ᱚᱸᱰᱟ ᱩᱛᱩ ᱨᱮᱦᱚᱸ ᱮᱠᱷᱮᱱ ᱚᱸᱰᱟ ᱴᱚᱢᱟᱴᱳ, ᱪᱤᱠᱮᱱ ᱨᱮᱦᱚᱸ ᱴᱚᱢᱟᱴᱳ ᱪᱤᱠᱮᱱ, ᱟᱹᱞᱩ ᱫᱚ ᱵᱟᱹᱧ ᱮᱰᱮᱜᱼᱟ᱾ ᱟᱨ ᱱᱚᱜᱼᱚᱭ ᱠᱟᱹᱴᱤᱡ ᱫᱟᱜ ᱤᱧ ᱫᱩᱞ ᱠᱮᱜᱼᱟ, ᱱᱤᱛᱚᱜ ᱫᱚ ᱠᱟᱹᱴᱤᱡ ᱦᱮᱰᱮᱡ ᱦᱚᱪᱚ ᱦᱩᱭᱩᱜᱼᱟ ᱱᱟᱦᱟᱜ᱾ ᱦᱮᱰᱮᱡ ᱞᱮᱱᱠᱷᱟᱱ ᱜᱮ ᱱᱚᱜᱼᱚᱭ ᱤᱥᱤᱱ ᱦᱮᱡ ᱮᱱᱟ ᱱᱟᱦᱟᱜ, ᱟᱨ ᱫᱷᱟᱱᱤᱭᱟᱹ ᱯᱟᱛᱟ ᱠᱚ ᱮᱢ ᱵᱟᱲᱟ ᱠᱟᱛᱮ ᱰᱷᱟᱝᱠᱽᱱᱤ ᱠᱟᱛᱮ ᱫᱚᱦᱚ ᱦᱩᱭᱩᱜᱼᱟ᱾ ᱟᱨ ᱡᱚᱢᱟᱵᱚᱱ᱾ ᱦᱮᱸ, ᱟᱨ ᱞᱟᱭᱤᱠ ᱛᱤᱧ ᱯᱮ, ᱥᱮᱭᱟᱨ ᱛᱤᱧ ᱯᱮ, ᱥᱟᱵᱥᱠᱨᱟᱭᱤᱵ ᱛᱤᱧ ᱯᱮ᱾ ᱤᱱᱟᱹ ᱠᱷᱟᱱᱤᱧ ᱴᱷᱤᱠᱟᱹᱭᱟ ᱵᱟᱝᱟ ᱧᱮᱞᱮᱫ ᱜᱮᱛᱤᱧᱟ ᱠᱚ, ᱧᱮᱞ ᱦᱚᱸ ᱵᱟᱠᱚ ᱧᱮᱞᱮᱫ ᱛᱤᱧᱟ ᱵᱷᱤᱰᱤᱭᱳ᱾ ᱟᱞᱚᱯᱮ ᱧᱮᱞᱟ, ᱤᱧᱤᱧ ᱧᱮᱞᱮᱫ ᱛᱤᱧ ᱫᱚ, ᱟᱯᱮ ᱵᱟᱯᱮ ᱧᱮᱞ ᱞᱮᱠᱷᱟᱱ ᱪᱤᱠᱟᱹᱭᱮᱱᱟ? ᱤᱧ ᱢᱟ ᱤᱧ ᱠᱷᱟᱹᱛᱤᱨ ᱜᱤᱧ ᱵᱮᱱᱟᱣ ᱟᱠᱟᱫ᱾ ᱟᱨ ᱟᱨ ᱱᱚᱜᱼᱚᱭ ᱤᱥᱤᱱ ᱦᱩᱭᱱᱟ, ᱯᱷᱟᱭᱱᱟᱞᱤ ᱯᱩᱨᱟᱹ ᱨᱮᱰᱤ᱾ ᱟᱨ ᱱᱚᱰᱮ ᱫᱟᱠᱟ ᱠᱚᱧ ᱞᱩ ᱠᱮᱜᱼᱟ᱾ ᱢᱟ ᱮᱱᱠᱷᱟᱱ ᱱᱚᱜᱼᱚᱭ ᱤᱧ ᱫᱚ ᱦᱟᱸᱜ ᱱᱤᱛᱚᱜ ᱤᱧ ᱡᱚᱢᱮᱜᱼᱟ, ᱦᱮᱸ, ᱡᱚᱢᱟᱹᱧ ᱦᱟᱸᱜ᱾ ᱟᱨ ᱱᱚᱜᱼᱚᱭ ᱞᱩ ᱠᱟᱜ ᱟᱹᱧ, ᱧᱮᱞ ᱠᱮᱜᱼᱟ ᱯᱮ᱾ ᱵᱟᱭ ᱵᱟᱭ᱾ ᱟᱨ ᱢᱤᱫᱴᱤᱡ ᱵᱷᱤᱰᱤᱭᱳ ᱱᱚᱝᱠᱟ ᱜᱮ ᱱᱟᱦᱟᱜ ᱤᱧ ᱟᱹᱜᱩᱭᱟ, ᱦᱮᱸ᱾